ᱵᱷᱟᱭᱨᱟᱞ ᱠᱟᱱᱟ, ᱵᱟᱹᱧ ᱵᱟᱲᱟᱭᱟ ᱱᱤᱛᱚᱜ ᱫᱚ, ᱵᱟᱴ ᱡᱟᱶᱟᱭ ᱠᱟᱹᱱᱟᱹᱧ᱾ ᱠᱤᱱᱛᱩ ᱡᱟᱶᱟᱭ ᱯᱚᱨ ᱨᱮᱦᱚᱸ ᱢᱤᱫᱴᱟᱝ ᱠᱚ ᱞᱟᱹᱭᱟᱹᱧ ᱠᱟᱱᱟ ᱡᱟᱶᱟᱭ, ᱚᱱᱟ ᱦᱚᱸ ᱮᱠᱡᱮᱠᱴᱞᱤ ᱵᱚᱴᱚᱠ ᱠᱟᱱᱟ, ᱪᱮᱫ ᱠᱷᱟᱹᱛᱤᱨ ᱥᱤᱜᱟᱨᱮᱴ ᱤᱧ ᱧᱩᱭ ᱜᱮᱭᱟ᱾ ᱟᱹᱰᱤ ᱦᱚᱲ ᱯᱮ ᱞᱟᱹᱭ ᱠᱟᱫᱤᱧᱟ ᱥᱮ ᱠᱩᱞᱤ ᱠᱟᱫᱤᱧᱟ ᱯᱮ ᱪᱮᱫ ᱠᱷᱟᱹᱛᱤᱨ ᱤᱧ ᱧᱩᱭᱟ, ᱚᱱᱟ ᱯᱚᱨᱚᱵᱚᱨᱛᱤ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸ ᱫᱚ 2024 ᱨᱤᱱᱤᱡ ᱢᱳᱥᱴ ᱣᱟᱱᱴᱮᱰ ᱱᱚᱢᱵᱚᱨ 1 ᱪᱷᱟᱯᱨᱤ ᱢᱮᱱᱛᱮ ᱵᱚᱱ ᱴᱷᱤᱠᱟᱹᱭᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱡᱟᱦᱟᱸ ᱫᱚᱵᱚᱱ ᱵᱟᱲᱟᱭ ᱜᱮᱭᱟ ᱫᱚᱢᱮ ᱡᱟᱹᱥᱛᱤ ᱱᱩᱭ ᱵᱷᱟᱭᱨᱟᱞ ᱟᱠᱟᱱᱟᱭ, ᱡᱟᱦᱟᱸ ᱫᱚ ᱯᱩᱸᱜᱤ ᱧᱩ ᱠᱷᱟᱹᱛᱤᱨ ᱛᱮ ᱵᱷᱟᱭᱨᱟᱞ ᱟᱠᱟᱱᱟᱭ᱾ ᱛᱚ ᱯᱷᱟᱭᱱᱟᱞᱤ ᱱᱤᱛ ᱢᱤᱫ ᱵᱷᱤᱰᱤᱭᱳ ᱟᱲᱟᱜ ᱟᱠᱟᱫᱟᱭ, ᱡᱟᱦᱟᱸ ᱨᱮᱫᱚᱭ ᱢᱮᱱ ᱮᱫᱟᱭ ᱡᱮ ᱟᱡ ᱢᱤᱫᱴᱟᱝ ᱵᱞᱚᱜ ᱵᱷᱤᱰᱤᱭᱳᱭ ᱟᱹᱜᱩᱭᱟ ᱟᱨ ᱚᱱᱟᱨᱮ ᱢᱮᱱᱟᱭ ᱡᱮ ᱟᱡ ᱪᱮᱫ ᱠᱷᱟᱹᱛᱤᱨ ᱟᱨ ᱪᱮᱫᱟᱜ ᱯᱩᱸᱜᱤ ᱧᱩ ᱠᱟᱫᱟᱭ ᱥᱮ ᱯᱩᱸᱜᱤ ᱧᱩᱭᱮᱫᱟᱭ ᱪᱮᱫ ᱠᱷᱟᱹᱛᱤᱨ᱾ ᱛᱚ ᱟᱭᱢᱟ ᱦᱚᱲᱟᱜ ᱜᱮ ᱟᱹᱰᱤ ᱨᱚᱠᱚᱢᱟᱜ ᱠᱩᱠᱞᱤ ᱛᱮᱭᱟᱜ ᱛᱟᱦᱮᱸ ᱠᱟᱱ ᱛᱟᱯᱮᱭᱟ ᱥᱮ ᱟᱹᱰᱤ ᱦᱚᱲ ᱜᱮ ᱟᱹᱰᱤ ᱨᱚᱠᱚᱢᱟᱜ ᱠᱟᱛᱷᱟ ᱯᱮ ᱢᱮᱱᱮᱫ ᱛᱟᱦᱮᱱᱟ, ᱡᱟᱦᱟᱸ ᱞᱮᱠᱟ ᱫᱚᱠᱚ ᱞᱟᱹᱭᱮᱫ ᱛᱟᱦᱮᱱᱟ ᱡᱮ ᱫᱩᱞᱟᱹᱲ ᱨᱮ ᱫᱷᱳᱠᱟᱭ ᱧᱟᱢ ᱟᱠᱟᱫ ᱠᱷᱟᱹᱛᱤᱨ ᱪᱮᱛᱟ ᱱᱩᱭ ᱫᱚ ᱯᱩᱸᱜᱤ ᱧᱩᱭᱮᱫᱟᱭ ᱥᱮ ᱱᱚᱝᱠᱟᱭ ᱫᱟᱬᱟ ᱵᱟᱲᱟᱭᱮᱫᱟᱭ᱾ ᱚᱱᱟ ᱥᱟᱶᱛᱮ ᱟᱹᱰᱤ ᱦᱚᱲ ᱱᱚᱣᱟ ᱦᱚᱸᱠᱚ ᱢᱮᱱ ᱮᱫᱟ ᱪᱮᱫ ᱟᱹᱰᱤ ᱡᱟᱹᱥᱛᱤ ᱯᱟᱲᱦᱟᱣ ᱟᱠᱟᱱᱟᱭ, ᱚᱱᱟ ᱠᱷᱟᱹᱛᱤᱨ ᱪᱟᱹᱠᱨᱤ ᱵᱟᱭ ᱧᱟᱢ ᱟᱠᱟᱫᱟᱭ, ᱢᱮᱱᱠᱷᱟᱱ ᱪᱟᱹᱠᱨᱤ ᱵᱟᱝ ᱧᱟᱢ ᱠᱟᱛᱮ ᱰᱤᱯᱨᱮᱥᱚᱱ ᱨᱮ ᱪᱟᱞᱟᱣ ᱠᱟᱛᱮ ᱱᱚᱝᱠᱟ ᱪᱷᱟᱯᱨᱤᱜᱤᱨᱤ ᱠᱚᱨᱟᱣ ᱮᱫᱟᱭ, ᱯᱩᱸᱜᱤ ᱧᱩᱭᱮᱫᱟᱭ ᱟᱨ ᱯᱩᱭᱥᱟᱹ ᱤᱱᱠᱟᱢ ᱮᱫᱟᱭ, ᱱᱚᱝᱠᱟ ᱦᱚᱸᱠᱚ ᱞᱟᱹᱭ ᱫᱟᱠᱚ, ᱡᱟᱦᱟᱸ ᱞᱮᱠᱟ ᱫᱚ ᱵᱤᱥᱮᱥ ᱥᱩᱛᱨᱚ ᱠᱷᱚᱱᱟᱜ ᱠᱷᱚᱵᱚᱨ ᱵᱟᱲᱟᱭᱚᱜ ᱠᱟᱱᱟ᱾ ᱢᱮᱱᱠᱷᱟᱱ ᱥᱟᱹᱨᱤ ᱥᱟᱹᱨᱤ ᱫᱚ ᱪᱮᱫ ᱠᱟᱱᱟ ᱜᱷᱚᱴᱚᱱ, ᱚᱱᱟ ᱢᱟ ᱵᱟᱝᱵᱚᱱ ᱵᱟᱲᱟᱭᱟ᱾ ᱪᱮᱫ ᱠᱷᱟᱹᱛᱤᱨ ᱛᱮ ᱱᱩᱭ ᱱᱚᱝᱠᱟ ᱯᱩᱸᱜᱤ ᱧᱩᱭᱫᱟᱭ ᱟᱨ ᱱᱚᱝᱠᱟᱭ ᱫᱟᱬᱟ ᱵᱟᱲᱟᱭᱫᱟᱭ, ᱱᱚᱣᱟ ᱜᱷᱚᱴᱚᱱᱟ ᱢᱟ ᱵᱟᱝᱵᱚᱱ ᱵᱟᱲᱟᱭᱟ᱾ ᱢᱮᱱᱠᱷᱟᱱ ᱟᱡ ᱮ ᱢᱮᱱ ᱟᱠᱟᱫᱟᱭ ᱡᱮ ᱞᱚᱜᱚᱱ ᱥᱟᱺᱦᱤᱡ ᱜᱮ ᱵᱷᱤᱰᱤᱭᱳᱭ ᱟᱹᱜᱩᱭᱟᱭ᱾ ᱢᱮᱱᱠᱷᱟᱱ ᱢᱤᱫ ᱯᱟᱦᱴᱟ ᱱᱚᱣᱟ ᱦᱚᱸ ᱠᱩᱠᱞᱤ ᱛᱮᱭᱟᱜ ᱨᱟᱠᱟᱵ ᱠᱟᱱᱟ ᱡᱮ ᱱᱮᱛᱟᱨ ᱫᱚ ᱵᱷᱟᱭᱨᱟᱞ ᱞᱟᱹᱜᱤᱫ ᱛᱮ ᱪᱮᱫ ᱦᱚᱸ ᱵᱟᱝ ᱞᱟᱜᱟᱜᱼᱟ, ᱠᱳᱱᱳ ᱴᱮᱞᱮᱱᱴ ᱵᱟᱝ ᱞᱟᱜᱟᱜᱼᱟ ᱵᱷᱟᱭᱨᱟᱞ ᱞᱟᱹᱜᱤᱫ ᱛᱮ, ᱡᱟᱥᱴ ᱢᱤᱫᱴᱟᱝ ᱯᱩᱸᱜᱤ ᱟᱨ ᱪᱷᱟᱯᱨᱤᱜᱤᱨᱤ ᱞᱮᱠᱷᱟᱱ ᱜᱮ ᱱᱮᱛᱟᱨ ᱨᱮᱱᱟᱜ ᱫᱤᱱ ᱨᱮᱫᱚ ᱵᱷᱟᱭᱨᱟᱞᱚᱜᱼᱟ ᱠᱚ, ᱱᱚᱝᱠᱟᱱᱟᱜ ᱦᱚᱸᱠᱚ ᱢᱮᱱ ᱦᱚᱪᱚᱭᱮᱫᱟ᱾ ᱛᱚ ᱱᱚᱣᱟ ᱠᱚ ᱤᱫᱤ ᱠᱟᱛᱮ ᱟᱯᱮ ᱠᱚ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱪᱮᱫ ᱮ ᱢᱮᱱ ᱮᱫᱟᱭ, ᱡᱟᱦᱟᱸ ᱫᱚ 2024 ᱨᱤᱱᱤᱡ ᱢᱳᱥᱴ ᱣᱟᱱᱴᱮᱰ ᱱᱚᱢᱵᱚᱨ 1 ᱪᱷᱟᱯᱨᱤ? ᱛᱚ ᱫᱮᱞᱟ ᱮᱱᱠᱷᱟᱱ ᱚᱱᱟ ᱵᱷᱤᱰᱤᱭᱳᱧ ᱫᱮᱠᱷᱟᱣ ᱟᱵᱚᱱ ᱠᱟᱱᱟ᱾ ᱛᱚ ᱡᱚᱦᱟᱨ ᱜᱮ᱾ ᱤᱱ ᱫᱤᱱᱤᱧ ᱵᱷᱟᱭᱨᱟᱞ ᱠᱟᱱᱟ, ᱵᱟᱹᱧ ᱵᱟᱲᱟᱭᱟ ᱱᱤᱛᱚᱜ ᱫᱚ, ᱵᱟᱴ ᱡᱟᱶᱟᱭ ᱠᱟᱹᱱᱟᱹᱧ᱾ ᱠᱤᱱᱛᱩ ᱡᱟᱶᱟᱭ ᱯᱚᱨ ᱨᱮᱦᱚᱸ ᱢᱤᱫᱴᱟᱝ ᱠᱚ ᱞᱟᱹᱭᱟᱹᱧ ᱠᱟᱱᱟ, ᱡᱟᱶᱟᱭ ᱠᱟᱱ ᱨᱮᱦᱚᱸᱢ, ᱡᱟᱦᱟᱸ ᱠᱟᱱ ᱨᱮᱦᱚᱸᱢ, ᱢᱤᱫᱴᱟᱝ ᱵᱷᱤᱰᱤᱭᱳ ᱛᱮᱭᱟᱨ ᱟᱞᱮᱢ, ᱟᱨ ᱚᱱᱟ ᱯᱚᱨ ᱵᱟᱞᱮ ᱨᱤᱠᱩᱭᱮᱥᱴ ᱵᱟᱲᱟ ᱢᱮᱭᱟ᱾ ᱢᱤᱫᱴᱟᱝ ᱜᱮ ᱡᱟᱥᱴ ᱵᱷᱤᱰᱤᱭᱳ ᱠᱚ ᱞᱟᱹᱭ ᱠᱟᱣᱫᱤᱧᱟ, ᱪᱟᱱᱥ ᱤᱧ ᱧᱟᱢ ᱟᱠᱟᱫᱼᱟ᱾ ᱟᱨ ᱚᱱᱟ ᱵᱷᱤᱰᱤᱭᱳ ᱥᱮᱨᱮᱧ ᱦᱩᱭᱩᱜ ᱠᱟᱱᱟ ᱴᱳᱴᱳ ᱵᱟᱞᱤ ᱠᱩᱲᱤ ᱴᱳᱴᱳ ᱵᱟᱞᱤ, ᱢᱟᱱᱮ ᱤᱧᱟᱹᱜ ᱵᱮᱯᱟᱨ ᱛᱮᱜᱮ ᱢᱤᱫᱴᱟᱝ ᱥᱮᱨᱮᱧ ᱠᱚ ᱛᱮᱭᱟᱨ ᱟᱠᱟᱫᱼᱟ, ᱚᱱᱟ ᱞᱟᱹᱜᱤᱫ ᱢᱤᱫᱴᱟᱝ ᱵᱷᱤᱰᱤᱭᱳ ᱛᱮᱭᱟᱨ ᱠᱚ ᱞᱟᱹᱭ ᱠᱟᱣᱫᱤᱧᱟ᱾ ᱩᱱᱤᱭᱟᱜ ᱧᱩᱛᱩᱢ ᱦᱩᱭᱩᱜ ᱠᱟᱱᱟ ᱥᱩᱠᱩᱢᱟᱨ, ᱚᱲᱟᱜ ᱛᱟᱭ ᱦᱩᱭᱩᱜ ᱠᱟᱱᱟ ᱜᱳᱯᱤᱵᱚᱞᱞᱚᱵᱷᱯᱩᱨ ᱥᱮᱫ ᱨᱮ᱾ ᱟᱨ ᱩᱱᱤᱜᱮ ᱞᱟᱹᱭ ᱠᱟᱣᱫᱤᱧᱟ ᱨᱤᱠᱩᱭᱮᱥᱴ ᱠᱟᱛᱮ, ᱵᱟᱴ ᱮᱞᱮᱠᱥ ᱦᱚᱸ ᱞᱟᱹᱭ ᱠᱟᱣᱫᱤᱧᱟ ᱨᱤᱠᱩᱭᱮᱥᱴ ᱠᱟᱛᱮ ᱡᱮ ᱵᱷᱤᱰᱤᱭᱳ ᱛᱮᱭᱟᱨ ᱢᱮ, ᱩᱱᱤ ᱦᱚᱸ ᱰᱟᱱᱥᱟᱨ ᱠᱟᱱᱟᱭ, ᱩᱱᱤᱜᱮ ᱦᱤᱨᱳ ᱛᱤᱸᱜᱩᱱᱟᱭ᱾ ᱟᱨ ᱞᱟᱹᱭᱟᱹᱧ ᱠᱟᱱᱟ ᱠᱚ ᱡᱷᱚᱛᱚ ᱜᱮ ᱨᱤᱠᱩᱭᱮᱥᱴ ᱠᱟᱛᱮ, ᱛᱤᱱᱟᱹᱝ ᱜᱟᱛᱮ ᱠᱩᱲᱤ ᱜᱤᱫᱽᱨᱟᱹ ᱠᱚ ᱦᱮᱱᱟᱜ ᱠᱚᱣᱟ ᱟᱨ ᱛᱤᱱᱟᱹᱝ ᱠᱚᱲᱟ ᱜᱤᱫᱽᱨᱟᱹ ᱠᱚ ᱦᱮᱱᱟᱜ ᱠᱚᱣᱟ, ᱡᱷᱚᱛᱚ ᱜᱮᱠᱚ ᱞᱟᱹᱭ ᱠᱟᱣᱫᱤᱧᱟ ᱡᱮ ᱨᱤᱠᱩᱭᱮᱥᱴ ᱠᱟᱛᱮ ᱱᱤᱭᱟᱹ ᱛᱮᱫ ᱜᱮ ᱠᱚᱨᱟᱣ ᱠᱟᱜ ᱢᱮ, ᱟᱫᱚ ᱛᱤᱥ ᱨᱮᱦᱚᱸ ᱵᱟᱞᱮ ᱞᱟᱹᱭᱟᱢᱟ, ᱱᱤᱭᱟᱹ ᱛᱮᱫ ᱜᱮ ᱤᱱ ᱫᱤᱱᱤᱧ ᱠᱚᱨᱟᱣ ᱟᱠᱟᱫ ᱵᱷᱤᱰᱤᱭᱳ᱾ ᱛᱮᱦᱮᱧ ᱫᱷᱟᱹᱵᱤᱡ ᱦᱚᱸᱠᱚ ᱞᱟᱹᱭᱟᱹᱧ ᱠᱟᱱᱟ ᱵᱷᱤᱰᱤᱭᱳ ᱠᱮᱭᱟ, ᱱᱮᱛᱟᱨ ᱦᱚᱸ ᱪᱟᱱᱥ ᱦᱮᱱᱟᱜ ᱛᱤᱧᱟ᱾ ᱟᱨ ᱢᱤᱫᱴᱮᱱ ᱵᱞᱚᱜ ᱦᱟᱸᱜ ᱫᱤᱛᱤᱭᱚ ᱛᱤᱧ ᱮᱢᱟ, ᱪᱮᱫᱟᱜ ᱠᱤ ᱵᱞᱚᱜ ᱴᱟᱜ ᱚᱱᱟ ᱦᱚᱸ ᱮᱠᱡᱮᱠᱴᱞᱤ ᱵᱞᱚᱜ ᱠᱟᱱᱟ, ᱪᱮᱫ ᱠᱷᱟᱹᱛᱤᱨ ᱥᱤᱜᱟᱨᱮᱴ ᱤᱧ ᱧᱩᱭ ᱜᱮᱭᱟ᱾ ᱟᱹᱰᱤ ᱦᱚᱲ ᱯᱮ ᱞᱟᱹᱭ ᱠᱟᱫᱤᱧᱟ ᱥᱮ ᱠᱩᱞᱤ ᱠᱟᱫᱤᱧᱟ ᱯᱮ ᱪᱮᱫ ᱠᱷᱟᱹᱛᱤᱨ ᱤᱧ ᱧᱩᱭᱟ, ᱚᱱᱟ ᱯᱚᱨᱚᱵᱚᱨᱛᱤ ᱵᱞᱚᱜ ᱨᱤᱧ ᱮᱢᱟ ᱦᱟᱸᱜ᱾ ᱱᱤᱭᱟᱹ ᱠᱚᱛᱮ ᱜᱮ ᱡᱚᱦᱟᱨ᱾ ᱟᱨ ᱱᱚᱣᱟ ᱵᱷᱤᱰᱤᱭᱳ ᱴᱟᱜ ᱜᱮ ᱥᱩᱠᱩᱢᱟᱨ ᱫᱟᱭ ᱟᱲᱟᱜ ᱞᱟᱹᱜᱤᱫᱚᱜ, ᱩᱱᱤ ᱫᱚ ᱫᱟᱫᱟ ᱞᱮᱠᱟ ᱥᱚᱢᱯᱚᱨᱠᱚ ᱛᱤᱧ ᱦᱚᱦᱚᱣᱟᱭ ᱜᱮᱭᱟ, ᱟᱨ ᱱᱤᱭᱟᱹ ᱜᱮ ᱟᱲᱟᱜᱟᱭ, ᱤᱧ ᱫᱚ ᱠᱟᱹᱧ, ᱤᱧ ᱫᱚ